ᱱᱚᱣᱟ ᱫᱚ ᱦᱟᱸᱜ ᱞᱚᱴᱟ ᱨᱮ ᱵᱤᱫᱩᱜᱚᱜᱼᱟ᱾ ᱵᱟᱠᱟ? ᱱᱚᱣᱟ ᱫᱚ ᱥᱩᱫ ᱨᱮ ᱞᱟᱜᱟᱜᱼᱟ᱾ ᱥᱟᱱᱟᱢ ᱠᱚ ᱥᱟᱹᱜᱩᱱ ᱫᱟᱨᱟᱢ ᱛᱮᱦᱮᱧᱟᱜ ᱟᱨ ᱢᱤᱫᱴᱮᱱ ᱱᱟᱣᱟ ᱵᱞᱚᱜ ᱛᱮ᱾ ᱟᱨ ᱛᱮᱦᱮᱧ ᱫᱚ ᱦᱟᱸᱜ 9 ᱛᱟᱹᱨᱤᱠᱷ ᱠᱟᱱᱟ, ᱟᱨ 9 ᱛᱟᱹᱨᱤᱠᱷ ᱨᱮᱭᱟᱜ ᱵᱷᱤᱰᱤᱭᱳ ᱵᱮᱱᱟᱣ ᱦᱩᱭᱩᱜ ᱠᱟᱱᱟ᱾ ᱟᱨ ᱩᱰᱩᱠ ᱠᱟᱹᱱᱟᱹᱧ ᱦᱟᱸᱜ ᱛᱟᱵᱚ ᱢᱚᱱᱛᱟᱥᱚᱲ ᱥᱮᱱ, ᱟᱞᱮ ᱨᱩᱛᱯᱟᱹᱲ ᱨᱩᱥᱤᱠᱟ ᱜᱟᱶᱛᱟ ᱵᱟᱨᱚᱯᱟᱲᱟ ᱨᱮᱱᱟᱜ ᱛᱮᱦᱮᱧ ᱫᱚ ᱦᱟᱸᱜ ᱥᱟᱹᱲᱤ ᱠᱚ ᱠᱤᱪᱷᱤ ᱠᱚ ᱢᱚᱜᱟᱣ ᱠᱟᱜᱼᱟ᱾ ᱚᱱᱟ ᱜᱟᱶᱛᱟ ᱨᱮᱭᱟᱜ ᱢᱟᱲᱟᱝ ᱨᱮ ᱦᱟᱸᱜ ᱠᱟᱪᱟ ᱠᱚ ᱟᱨ ᱰᱨᱮᱥ ᱠᱚᱢᱟ ᱦᱟᱸᱜ ᱢᱟᱲᱟᱝ ᱨᱮᱞᱮ ᱢᱚᱜᱟᱣ ᱠᱟᱜ ᱛᱟᱦᱮᱸ ᱫᱚ᱾ ᱟᱨ ᱱᱤᱭᱟᱹ ᱡᱚᱠᱷᱟ ᱦᱟᱸᱜ ᱢᱚᱜᱟᱣ ᱦᱩᱭ ᱟᱠᱟᱱᱟ ᱥᱟᱹᱲᱤ ᱦᱟᱸᱜ᱾ ᱟᱨ ᱢᱟᱹᱱᱩ ᱠᱟᱠᱟ ᱛᱟᱠᱚ, ᱥᱚᱨᱮᱱ ᱠᱟᱠᱟ ᱛᱟᱠᱚ ᱜᱮ ᱦᱟᱸᱜ ᱚᱱᱟ ᱨᱮᱱ ᱦᱮᱱᱰᱢᱮᱰ ᱢᱟ ᱦᱟᱸᱜ ᱞᱚᱫᱷᱮ ᱫᱟ ᱛᱟᱠᱚ ᱜᱮ᱾ ᱟᱨ ᱤᱧ ᱠᱷᱚᱵᱚᱨ ᱧᱚᱜ ᱟᱠᱟᱫᱤᱧᱟ ᱠᱚ ᱦᱟᱸᱜ, ᱟᱹᱜᱩ ᱟᱠᱟᱫ ᱟᱹᱧ ᱱᱚᱛᱮᱱᱟᱜ ᱛᱤᱱᱟᱹᱝ ᱜᱟᱱ, ᱛᱤᱱᱟᱹᱜ ᱯᱤᱥ ᱦᱟᱸᱜ ᱱᱚᱛᱮ ᱨᱮ ᱟᱹᱜᱩ ᱠᱟᱛᱷᱟ, ᱦᱤᱱᱟᱹᱝ ᱦᱟᱸᱜ ᱤᱧ ᱟᱹᱜᱩᱭᱟ᱾ ᱟᱨ ᱩᱰᱩᱠ ᱠᱟᱹᱱᱟᱹᱧ ᱛᱟᱵᱚ᱾ ᱟᱨ ᱚᱠᱟ ᱞᱮᱠᱟᱱᱟᱜ ᱥᱟᱹᱲᱤ ᱦᱟᱸᱜ, ᱟᱨ ᱨᱚᱝᱜᱤ ᱵᱷᱩᱲ ᱵᱟᱠᱷᱨᱟ, ᱟᱨ ᱥᱟᱶᱛᱮ ᱡᱟᱦᱟᱸ ᱛᱤᱱᱟᱹᱝ ᱱᱤᱭᱟᱹ ᱯᱚᱨᱮ ᱡᱟᱦᱟᱸ ᱠᱚᱨᱮ ᱥᱴᱮᱡᱽ ᱥᱮ ᱡᱟᱦᱟᱸ ᱠᱚᱨᱮ ᱟᱞᱮ ᱛᱟᱢᱥᱟ ᱞᱮ ᱪᱟᱞᱟᱜᱼᱟ, ᱤᱱᱟᱹ ᱯᱚᱨᱮ ᱫᱚ ᱨᱮᱴ ᱤᱫᱤᱭᱟᱛᱮ ᱥᱟᱹᱲᱤ ᱢᱮᱪᱤᱝ ᱥᱮ ᱫᱷᱩᱛᱤ ᱢᱮᱪᱤᱝ ᱥᱮ ᱵᱟᱦᱟ ᱢᱟᱞᱟ ᱥᱮ ᱴᱷᱤᱞᱤ ᱫᱤᱯᱤᱞ ᱟᱛᱮ ᱚᱠᱟ ᱠᱚᱨᱮ ᱪᱮᱫ ᱞᱮᱠᱟ ᱠᱚᱱᱴᱟᱠᱴ ᱤᱫᱤᱭᱟᱛᱮ ᱱᱟᱦᱟᱜ ᱪᱟᱞᱟᱜ ᱠᱟᱛᱷᱟ, ᱚᱱᱠᱟ ᱦᱟᱸᱜ ᱞᱮ ᱪᱟᱞᱟᱜᱼᱟ᱾ ᱟᱨ ᱩᱰᱩᱠ ᱠᱟᱹᱱᱟᱹᱧ ᱛᱟᱵᱚ ᱥᱟᱭᱠᱮᱞ ᱛᱮ ᱦᱟᱸᱜ᱾ ᱴᱷᱤᱠ ᱜᱮᱭᱟ, ᱵᱞᱚᱜ ᱨᱮ ᱱᱚᱝᱠᱟ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱧᱮᱞ ᱦᱚᱪᱚ ᱯᱮᱭᱟᱹᱧ ᱛᱟᱵᱚ ᱚᱠᱟ ᱞᱮᱠᱟᱱ ᱥᱟᱹᱲᱤ ᱠᱚ᱾ ᱟᱨ ᱥᱮᱫᱟᱭ ᱦᱤᱨᱳ ᱥᱟᱭᱠᱮᱞ ᱛᱤᱧ ᱢᱩᱡᱽᱨᱮ ᱢᱩᱡᱽᱨᱮᱧ ᱪᱟᱹᱞᱩ ᱵᱟᱲᱟᱭ ᱜᱮᱭᱟ᱾ ᱟᱨ ᱠᱷᱟᱨᱟᱯ ᱞᱮᱱᱟ ᱢᱩᱡᱽᱨᱮ, ᱟᱨ ᱚᱱᱟᱧ ᱡᱩᱛᱨᱟᱹᱣ ᱨᱩᱣᱟᱹᱲ ᱠᱟᱜᱼᱟ᱾ ᱠᱟᱨᱚᱱ ᱫᱚ ᱱᱚᱣᱟ ᱥᱩᱨ ᱡᱟᱯᱟᱜ ᱠᱚᱨᱮ ᱥᱩᱱᱩᱢ ᱠᱷᱚᱨᱪᱚ ᱵᱟᱭ ᱥᱟᱱᱟᱦᱟ, ᱟᱨ ᱯᱚᱭᱥᱟ ᱴᱟᱠᱟ ᱚᱵᱷᱟᱵᱽ ᱠᱷᱟᱹᱛᱤᱨ ᱛᱤᱱᱟᱹᱝ ᱥᱩᱱᱩᱢ ᱦᱚᱸᱢ ᱫᱩᱞ ᱫᱟᱲᱮᱭᱟᱜᱼᱟ ᱵᱟᱭᱤᱠ ᱨᱮ᱾ ᱟᱨ ᱵᱟᱭᱤᱠ ᱦᱚᱸ ᱰᱮᱢᱮᱡᱽ ᱤᱫᱤᱜ ᱠᱟᱱᱟ, ᱟᱨ ᱡᱟᱹᱥᱛᱤ ᱥᱩᱱᱩᱢᱮ ᱜᱚᱦᱚᱲᱮᱜᱼᱟ᱾ ᱮᱱᱠᱷᱟᱱ ᱚᱱᱟ ᱠᱷᱟᱹᱛᱤᱨ ᱥᱟᱭᱠᱮᱞ ᱠᱚᱛᱮ ᱦᱚᱸ ᱫᱟᱬᱟ ᱵᱟᱲᱟ ᱦᱩᱭᱩᱜ ᱠᱟᱱ ᱜᱮᱭᱟ᱾ ᱫᱚ ᱦᱟᱸᱜ ᱥᱮᱴᱮᱨ ᱩᱛᱟᱹᱨ ᱦᱩᱭ ᱠᱟᱱᱟ ᱢᱚᱱᱛᱟᱥᱚᱲ ᱠᱟᱠᱟ ᱛᱟᱠᱚ ᱚᱲᱟᱜ᱾ ᱟᱨ ᱚᱠᱟ ᱞᱮᱠᱟᱱ ᱥᱟᱹᱲᱤ ᱠᱚ ᱥᱮ ᱵᱟᱦᱟ ᱠᱚ ᱦᱟᱸᱜ ᱠᱚ ᱢᱚᱜᱟᱣ ᱠᱟᱜᱼᱟ ᱠᱟᱠᱟ ᱛᱟᱹᱠᱤᱱ, ᱚᱱᱟᱜᱮ ᱦᱟᱸᱜ ᱠᱟᱹᱴᱤᱡ ᱵᱚᱱ ᱧᱮᱞ ᱧᱚᱜᱟ ᱵᱮᱠ ᱠᱮᱢᱮᱨᱟ ᱛᱮ᱾ ᱱᱚᱜᱼᱚ ᱱᱚᱣᱟ ᱫᱚ ᱦᱟᱸᱜ ᱞᱚᱴᱟ ᱨᱮ ᱵᱤᱫᱩᱜᱚᱜᱼᱟ᱾ ᱵᱟᱠᱟ? ᱱᱚᱣᱟ ᱫᱚ ᱥᱩᱫ ᱨᱮ ᱞᱟᱜᱟᱜᱼᱟ ᱥᱮ? ᱱᱚᱣᱟ ᱦᱚᱸ ᱞᱚᱴᱟ ᱨᱮᱜᱮ ᱵᱮᱫᱷᱟᱜᱼᱟ᱾ ᱱᱚᱣᱟ ᱦᱚᱸ ᱞᱚᱴᱟ ᱨᱮᱜᱮ᱾ ᱟᱨ ᱥᱟᱹᱲᱤ ᱫᱚ ᱱᱟᱦᱟᱜ ᱱᱚᱜᱼᱚ ᱱᱚᱝᱠᱟᱱᱟᱜ ᱟᱹᱜᱩ ᱟᱠᱟᱱᱟ᱾ ᱯᱮᱭᱟ ᱫᱚ ᱥᱩᱨᱩ ᱯᱮᱴᱤ᱾ ᱯᱮᱭᱟ, ᱚᱱᱟ ᱫᱚ ᱥᱩᱨᱩ ᱯᱮᱴᱤ ᱟᱹᱜᱩᱭ ᱢᱮ ᱟᱨ ᱟᱨ ᱱᱚᱜᱼᱚ ᱱᱚᱣᱟ ᱵᱟᱦᱟ ᱫᱚ ᱚᱠᱟ ᱨᱮᱵᱚ ᱞᱟᱜᱟᱣᱟ? ᱤᱥᱤ ᱧᱩᱨᱮᱫ ᱛᱟᱵᱚ᱾ ᱚᱱᱟ ᱠᱚᱧ ᱮᱢ ᱜᱚᱫ ᱟᱢᱟ, ᱡᱚᱛᱚ ᱵᱚᱫᱚᱞ ᱵᱚᱫᱚᱞ ᱵᱚᱱ ᱠᱚᱨᱟᱣᱟ ᱢᱤᱫ ᱫᱷᱟᱣ ᱨᱮ᱾ ᱟᱫᱚ ᱤᱧ ᱦᱚᱸ ᱩᱱᱠᱩᱧ ᱢᱮᱱᱮᱫᱼᱟ, ᱞᱚᱫᱷᱮ ᱫᱟ, ᱟᱢ ᱵᱷᱟᱜᱽ ᱫᱚᱢ ᱥᱟᱵ ᱟᱠᱟᱫᱼᱟ ᱛᱚ? ᱚᱱᱛᱮ ᱨᱮ ᱢᱮᱱᱟᱜᱼᱟ᱾ ᱦᱚᱵᱚᱨ᱾ ᱚᱱᱟ ᱠᱷᱟᱴᱚ ᱜᱚᱡᱽᱨᱟ ᱵᱟᱹᱠᱨᱤ ᱚᱱᱟ ᱪᱮᱦᱨᱟ ᱧᱚᱜ ᱧᱮᱞᱚᱜ ᱠᱟᱱᱟ ᱟᱹᱰᱤ ᱫᱤᱱ᱾ ᱦᱳᱭ, ᱦᱳᱭ᱾ ᱯᱟᱹᱦᱤᱞ ᱫᱚ ᱡᱟᱦᱟᱱᱟᱜ ᱜᱮᱢ ᱧᱟᱢᱟ ᱚᱱᱠᱟᱢ ᱜᱷᱮᱸᱴᱟ᱾ 10 ᱴᱟᱠᱟ᱾ ᱠᱩᱲᱟᱹᱭ ᱦᱚᱸ ᱚᱱᱠᱟᱢ ᱜᱷᱮᱸᱴᱟ, ᱪᱟᱣᱞᱮ ᱠᱤᱨᱤᱧ ᱮᱢ ᱪᱟᱞᱟᱜ ᱠᱷᱟᱱ ᱪᱟᱣᱞᱮ ᱦᱚᱸ ᱚᱱᱠᱟ ᱜᱮᱢ ᱜᱷᱮᱸᱴᱟ᱾ ᱦᱳᱭ᱾ ᱟᱫᱚ ᱚᱱᱟᱛᱮ ᱚᱱᱟ ᱫᱷᱟᱹᱲ ᱵᱟᱹᱧ ᱵᱟᱹᱜᱤ ᱠᱟᱜᱼᱟ ᱱᱚᱜᱼᱚᱭ᱾ ᱵᱟᱨᱭᱟ ᱵᱟᱥ ᱢᱤᱫ ᱫᱷᱟᱣ᱾ ᱚᱱᱟ ᱫᱚ ᱯᱟᱹᱦᱤᱞ ᱨᱮᱭᱟᱜ ᱫᱷᱟᱹᱲ ᱠᱟᱱᱟ ᱚᱱᱟ ᱫᱚ᱾ ᱯᱟᱹᱦᱤᱞ ᱨᱮᱱᱟᱜ᱾ ᱦᱳᱭ, ᱦᱳᱭ᱾ ᱱᱮᱛᱟᱨ ᱜᱮᱥᱮ ᱵᱮᱜᱽ᱾ ᱦᱳᱭ᱾ ᱱᱮᱛᱟᱨ ᱢᱟ ᱟᱨᱦᱚᱸ ᱫᱮᱭᱟ ᱥᱮᱫ ᱨᱮ ᱵᱮᱜᱽ ᱵᱟᱠᱚ ᱟᱠᱟᱭᱮᱫᱼᱟ᱾ ᱯᱟᱹᱦᱤᱞ ᱫᱚ ᱵᱟᱠᱷᱟᱡ ᱫᱚ ᱱᱚᱜᱼᱚ ᱱᱚᱰᱮ ᱠᱚ ᱟᱠᱟᱭ ᱛᱟᱦᱮᱸᱫ ᱱᱚᱝᱠᱟᱛᱮ᱾ ᱦᱳᱭ, ᱦᱳᱭ᱾ ᱦᱳᱭ, ᱜᱟᱯᱟ ᱵᱟᱝᱠᱷᱟᱱ ᱫᱷᱤᱱᱟᱹᱝ ᱟᱨᱦᱚᱸ ᱯᱩᱨᱟᱹ ᱨᱮ ᱢᱮᱱᱟᱜ ᱜᱮᱭᱟ ᱵᱟ? ᱦᱳᱭ, ᱦᱳᱭ᱾ ᱦᱳᱭ᱾ ᱢᱟᱥᱮ ᱠᱟᱠᱟ, ᱛᱚᱵᱮ ᱞᱟᱹᱭ ᱵᱤᱱ, ᱛᱤᱱᱟᱹᱝ ᱯᱤᱥ ᱵᱤᱱ ᱟᱹᱜᱩ ᱞᱮᱜᱼᱟ ᱟᱨ ᱚᱠᱟ ᱠᱚᱨᱮ ᱵᱚ ᱪᱟᱞᱟᱜᱼᱟ? ᱱᱟᱥᱮᱱᱟᱜ ᱠᱟᱹᱴᱤᱡ ᱠᱷᱟᱴᱚ ᱢᱟᱪᱷᱟᱛᱮ ᱞᱟᱹᱭ ᱧᱚᱜ ᱠᱟᱜ ᱵᱤᱱ᱾ ᱦᱳᱭ᱾ ᱟᱫᱚ ᱱᱤᱛᱚᱜ ᱫᱚ ᱱᱟᱦᱟᱜ ᱱᱟᱣᱟ ᱞᱮᱠᱟᱛᱮ ᱛᱚ᱾ ᱦᱳᱭ᱾ ᱟᱫᱚ 50 ᱡᱚᱱ ᱟᱭᱳ ᱦᱚᱲ ᱠᱚᱣᱟᱜ ᱥᱟᱢᱟᱱ ᱟᱹᱜᱩ ᱟᱠᱟᱱᱟ᱾ ᱦᱳᱭ᱾ ᱟᱨ ᱪᱟᱞᱟᱣ ᱫᱚ ᱱᱟᱦᱟᱜ ᱯᱩᱭᱞᱩ ᱫᱚ ᱨᱩᱸᱜᱤ ᱵᱷᱳᱲ᱾ ᱦᱳᱭ᱾ ᱟᱨ ᱡᱟᱣ ᱠᱚᱨᱮᱱᱟᱜ ᱢᱟ ᱵᱟᱵᱚ ᱦᱤᱥᱟᱹᱵ ᱟᱠᱟᱫ ᱱᱟᱦᱟᱜ, ᱟᱹᱰᱤ ᱴᱷᱮᱱ ᱵᱚ ᱪᱟᱞᱟᱣ ᱟᱠᱟᱱᱟ᱾ ᱦᱚᱸ, ᱢᱟᱲᱟᱝ ᱢᱟ ᱟᱹᱰᱤ ᱴᱷᱮᱱ ᱵᱚ ᱪᱟᱞᱟᱣ ᱟᱠᱟᱱ, ᱱᱤᱭᱟᱹ ᱵᱚᱪᱷᱚᱨ ᱨᱮᱭᱟᱜ ᱮᱱᱛᱮ, ᱱᱤᱭᱟᱹ ᱯᱳᱥᱟᱠ ᱤᱭᱟᱹ ᱠᱟᱛᱮ, ᱯᱚᱨᱤᱫᱷᱟᱱ ᱠᱟᱛᱮ᱾ ᱦᱳᱭ, ᱦᱳᱭ᱾ ᱟᱨ ᱯᱩᱭᱞᱩ ᱛᱮᱫᱚ ᱱᱟᱦᱟᱜ ᱨᱩᱸᱜᱤ ᱵᱷᱳᱲ, ᱚᱱᱟ ᱫᱚ 11 ᱛᱟᱹᱨᱤᱠᱷ ᱢᱮᱱᱟᱜᱼᱟ᱾ ᱦᱳᱭ᱾ ᱟᱨ ᱤᱱᱟᱹ ᱛᱟᱭᱚᱢ ᱱᱟᱦᱟᱜ ᱟᱨ ᱢᱤᱫ ᱡᱟᱭᱜᱟ ᱢᱮᱱᱟᱜᱼᱟ, ᱚᱱᱟ ᱦᱩᱭᱩᱜ ᱠᱟᱱᱟ ᱟᱲᱩᱵᱩᱱᱤ᱾ ᱦᱳᱭ᱾ ᱚᱱᱟ ᱫᱚ ᱱᱟᱦᱟᱜ 21 ᱛᱟᱹᱨᱤᱠᱷ᱾ ᱟᱨ ᱤᱱᱟᱹ ᱛᱟᱞᱟᱨᱮ ᱱᱟᱦᱟᱜ ᱟᱨ ᱢᱤᱫᱴᱟᱝ ᱯᱟᱹᱴᱤ ᱵᱟᱭ ᱦᱮᱡ ᱟᱠᱟᱱᱟᱭ, ᱩᱱᱤ ᱱᱟᱦᱟᱜ ᱦᱤᱡᱩᱜ ᱠᱟᱱ ᱜᱮᱭᱟ ᱱᱟᱦᱟᱜ᱾ ᱟᱨ ᱚᱸᱰᱮ ᱱᱟᱦᱟᱜ ᱪᱟᱞᱟᱣ ᱦᱩᱭᱩᱜᱼᱟ᱾ ᱟᱪᱪᱷᱟ, ᱴᱷᱤᱠ ᱜᱮᱭᱟ᱾ ᱟᱨ ᱚᱠᱟ ᱠᱚᱨᱮ ᱠᱚ ᱫᱚᱨᱠᱟᱨᱚᱜᱼᱟ, ᱚᱸᱰᱮ ᱪᱟᱞᱟᱣ ᱦᱩᱭᱩᱜᱼᱟ ᱟᱫᱚ᱾ ᱦᱳᱭ, ᱦᱳᱭ᱾ ᱱᱚᱝᱠᱟ ᱦᱟᱸᱜ ᱞᱮ ᱢᱚᱛᱚ ᱩᱛᱟᱹᱨ ᱟᱠᱟᱜᱼᱟ᱾ ᱟᱨ ᱡᱟᱣ ᱠᱷᱚᱡᱟᱜ ᱜᱮ ᱱᱚᱣᱟ ᱨᱩᱛ ᱯᱟᱺᱰᱩ ᱨᱩᱥᱤᱠᱟ ᱜᱟᱶᱛᱟ ᱢᱟ ᱢᱮᱱᱟᱜ ᱟᱹᱜᱩ ᱛᱟᱞᱮ ᱞᱟᱜᱽᱬᱮ ᱮᱱᱮᱡ ᱠᱚᱨᱮ ᱠᱷᱚᱱ ᱜᱮ᱾ ᱟᱨ ᱱᱤᱛᱚᱜ ᱦᱚᱸ ᱰᱷᱟᱹᱵᱩᱞ ᱛᱟᱢᱥᱟ ᱞᱮ ᱛᱩᱞᱟᱹᱣ ᱫᱚᱦᱚ ᱟᱠᱟᱜᱼᱟ᱾ ᱟᱨ ᱞᱮ ᱛᱩᱞᱟᱹᱣ ᱫᱚᱦᱚ ᱠᱟᱜ ᱜᱮᱭᱟ ᱯᱟᱞᱮ ᱡᱟᱦᱟᱸ ᱛᱤᱱ ᱵᱷᱳᱨ ᱦᱟᱸᱜ ᱱᱚᱝᱠᱟ ᱨᱟᱹᱥᱠᱟᱹ ᱠᱚ ᱟᱹᱣᱨᱤ ᱨᱚᱪᱚᱫᱚᱜ ᱵᱷᱳᱨ ᱫᱚ᱾ ᱟᱨ ᱡᱟᱦᱟᱸᱭ ᱠᱚ ᱡᱩᱫᱤ ᱠᱚᱱᱴᱟᱠᱴ ᱨᱮᱱᱟᱜ ᱢᱮᱱᱟᱜᱼᱟ ᱟᱞᱮ ᱛᱟᱢᱥᱟ ᱯᱟᱨᱴᱤ, ᱮᱱᱠᱷᱟᱱ ᱫᱚ ᱠᱚᱱᱴᱟᱠᱴ ᱫᱟᱲᱮᱭᱟᱜᱼᱟ ᱯᱮ, ᱱᱚᱢᱵᱚᱨ ᱦᱟᱸᱜ ᱱᱚᱣᱟ ᱨᱮᱧ ᱮᱢ ᱧᱚᱜ ᱠᱟᱜ ᱠᱟᱱᱟ᱾ ᱟᱨ ᱡᱟᱹᱥᱛᱤ ᱪᱮᱫ ᱤᱧ ᱞᱟᱹᱭᱟ, ᱴᱷᱤᱠ ᱜᱮᱭᱟ, ᱱᱤᱝᱠᱟᱹ ᱫᱷᱟᱨᱟ ᱨᱮᱜᱮ ᱱᱚᱜᱼᱚᱭ ᱦᱟᱹᱴᱤᱧ ᱠᱚᱞᱮ ᱪᱟᱵᱟ ᱠᱮᱜᱼᱟ ᱟᱨ ᱚᱲᱟᱜ ᱥᱮᱱ ᱨᱩᱣᱟᱹᱲ ᱦᱩᱭᱩᱜ ᱠᱟᱱᱟ᱾ ᱟᱨ ᱯᱷᱟᱭᱱᱟᱞᱤ ᱱᱤᱛᱚᱜ ᱫᱚ ᱚᱲᱟᱜ ᱛᱤᱧ ᱥᱮᱴᱮᱨ ᱠᱟᱛᱮ ᱫᱟᱠᱟ ᱠᱚᱧ ᱡᱚᱢ ᱜᱚᱫ ᱠᱮᱜᱼᱟ᱾ ᱟᱨ ᱫᱟᱠᱟ ᱠᱚᱞᱤᱧ ᱡᱚᱢ ᱦᱩᱭ ᱠᱟᱜᱼᱟ ᱟᱨ ᱥᱟᱹᱲᱤ ᱧᱮᱞ ᱵᱟᱲᱟᱭᱮᱫᱼᱟ ᱵᱟᱹᱦᱩ, ᱠᱩᱥᱤᱭᱟᱜ ᱠᱟᱱᱟ ᱥᱮ ᱵᱟᱝᱟ᱾ ᱪᱟᱨ ᱯᱤᱥ ᱥᱟᱹᱲᱤ ᱦᱟᱸᱜ ᱱᱚᱛᱮ ᱫᱚ ᱟᱹᱜᱩ ᱟᱠᱟᱱᱟ᱾ ᱪᱟᱨ ᱯᱤᱥ ᱵᱷᱤᱛᱤᱨ ᱠᱷᱚᱡᱟᱜ ᱢᱟᱥᱮ ᱚᱠᱟᱢ ᱠᱩᱥᱤᱭᱟᱜ ᱠᱟᱱᱟ ᱟᱢ ᱫᱚ? ᱚᱱᱟ᱾ ᱤᱧ ᱫᱚ ᱱᱚᱣᱟᱧ ᱠᱩᱥᱤᱭᱟᱜ ᱠᱟᱱᱟ᱾ ᱱᱚᱣᱟ ᱤᱧ, ᱦᱮᱸ? ᱦᱮᱸ᱾ ᱟᱨ ᱤᱧᱤᱡ ᱡᱚᱴᱟᱣ ᱵᱟᱠᱷᱨᱟ ᱛᱤᱧ ᱯᱟᱱᱛᱮ ᱠᱟᱜᱼᱟ, ᱱᱚᱣᱟ ᱟᱡ ᱫᱚ᱾ ᱦᱮᱸ᱾ ᱟᱨ ᱱᱩᱠᱩ ᱫᱚ ᱟᱯᱮ ᱡᱚᱛᱚ ᱡᱚᱴᱟᱣ ᱜᱮ, ᱡᱟᱦᱟᱸ ᱛᱤᱱᱟᱹᱜ ᱯᱮ ᱵᱟᱸᱫᱮᱭᱟ, ᱩᱱᱠᱩ ᱫᱚ ᱟᱯᱮ ᱦᱳᱭ, ᱡᱚᱛᱚ ᱡᱚᱴᱟᱣ ᱜᱮ ᱡᱮ᱾ ᱯᱷᱟᱭᱱᱟᱞ ᱱᱤᱛᱚᱜ 4:30 ᱜᱟᱱ ᱦᱩᱭᱩᱜ ᱠᱟᱱᱟ᱾ ᱟᱨ ᱰᱷᱟᱹᱵᱩᱞ ᱮᱱᱮᱡ ᱦᱟᱸᱜ ᱵᱟᱝᱞᱟᱰᱤᱦᱤ ᱪᱟᱞᱟᱣ ᱦᱩᱭᱩᱜ ᱠᱟᱱᱟ, ᱦᱟᱴᱯᱟᱫᱟ ᱡᱩᱲᱤᱵᱟᱹᱨᱩ ᱵᱟᱝᱞᱟᱰᱤᱦᱤ᱾ ᱚᱱᱟ ᱵᱚᱞᱯᱩᱲᱤᱭᱟᱹ ᱦᱟᱞᱟ ᱚᱠᱟᱨᱮ ᱵᱚᱞ ᱮᱱᱮᱡ ᱦᱩᱭᱱᱟ, ᱚᱸᱰᱮ ᱱᱟᱦᱟᱜ ᱛᱟᱢᱥᱟ ᱮᱱᱮᱡ ᱠᱚ ᱦᱩᱭ ᱦᱚᱪᱚᱭᱮᱫᱼᱟ ᱟᱨ ᱚᱱᱛᱮ ᱜᱮ ᱩᱰᱩᱠ ᱪᱟᱞᱟᱣ ᱦᱩᱭᱩᱜ ᱠᱟᱱᱟ᱾ ᱵᱟᱹᱦᱩᱧ ᱛᱟᱺᱜᱤ ᱠᱟᱫᱮᱭᱟ, ᱵᱟᱭ ᱩᱰᱩᱠ ᱦᱚᱫᱚᱜ ᱠᱟᱱᱟ᱾ ᱩᱱᱤ ᱢᱟ ᱡᱟᱦᱟᱸ ᱨᱮ ᱛᱟᱹᱞᱤᱧ ᱠᱷᱩᱵ ᱞᱮᱴ, ᱢᱟᱱᱮ ᱠᱷᱩᱵ᱾ ᱟᱨ ᱠᱷᱩᱵ ᱤᱭᱟᱹ ᱞᱮᱫᱼᱟᱭ, ᱰᱟᱹᱝᱨᱤ ᱯᱟᱱᱛᱮ ᱵᱟᱭ ᱩᱰᱩᱠᱚᱜᱼᱟ᱾ ᱚ ᱦᱚᱸ, ᱰᱟᱹᱝᱨᱤ ᱯᱟᱱᱛᱮ ᱪᱟᱞᱟᱣ ᱠᱷᱟᱹᱛᱤᱨ ᱮ ᱞᱮᱴ ᱟᱠᱟᱱᱟᱭ ᱞᱟᱹᱭᱮᱫᱼᱟ, ᱠᱚᱢᱯᱞᱮᱱ ᱜᱚᱫ ᱠᱤᱫᱤᱧᱟᱭ᱾ ᱪᱟᱞᱟᱣ ᱮᱱᱟ ᱟᱢ ᱢᱟ ᱯᱟᱴᱷᱮ ᱫᱚ᱾ ᱦᱟᱸᱰᱮ ᱟᱨ ᱦᱟᱸᱰᱮ᱾ ᱟᱡ ᱪᱮᱫ ᱞᱮᱠᱟ ᱥᱟᱸᱜᱟᱛ ᱠᱚᱨᱮᱢ ᱰᱚᱵᱚᱞ ᱛᱚᱨᱟᱭᱟ ᱥᱮ ᱵᱟᱝ? ᱟᱨ ᱠᱷᱮᱛᱨᱚ ᱰᱷᱟᱹᱵᱩᱞ ᱮᱱᱮᱡ ᱦᱮᱡ ᱟᱠᱟᱱᱟ᱾ ᱦᱮᱸ, ᱴᱷᱟᱹᱠᱩᱨ ᱵᱟᱹᱵᱩ, ᱱᱚᱝᱠᱟ ᱫᱚ ᱥᱩᱴ ᱥᱟᱴ ᱟᱛᱮ ᱫᱚ? ᱥᱩᱴ ᱟᱛᱮ ᱫᱚ? ᱪᱮᱫ ᱜᱮ ᱵᱟᱭ ᱟᱸᱡᱚᱢᱚᱜ ᱠᱟᱱ ᱛᱟᱢᱟ᱾ ᱥᱩᱴ ᱟᱛᱮ ᱫᱚ? ᱦᱳᱭ, ᱥᱩᱴ